ᱟᱵᱚᱣᱟᱜ ᱫᱤᱥᱚᱢ, ᱟᱵᱚᱣᱟᱜ ᱨᱟᱡᱽ, ᱢᱤᱫ ᱱᱟᱜᱟᱢ ᱠᱚ ᱛᱮᱭᱟᱨ ᱠᱮᱫᱟ ᱟᱹᱫᱤᱵᱟᱹᱥᱤ ᱦᱚᱲ ᱦᱚᱯᱚᱱ᱾ ᱟᱡᱚᱫᱤᱭᱟᱹ ᱵᱩᱨᱩ ᱵᱟᱢᱱᱤ ᱡᱷᱟᱨᱱᱟ ᱨᱮᱭᱟᱜ ᱫᱚᱠᱷᱚᱞ ᱠᱚ ᱨᱮᱡ ᱦᱟᱛᱟᱣ ᱠᱮᱫᱟ ᱟᱡᱚᱫᱤᱭᱟᱹ ᱵᱩᱨᱩ ᱮᱞᱟᱠᱟ ᱨᱮᱱ ᱜᱤᱨᱟᱹᱵᱟᱹᱥᱤ ᱦᱚᱲ ᱦᱚᱯᱚᱱ ᱠᱚ᱾ ᱵᱟᱢᱱᱤ ᱡᱷᱟᱨᱱᱟ ᱨᱮ ᱵᱤᱴ ᱰᱤᱯᱟᱨᱴ ᱨᱮᱭᱟᱜ ᱥᱚᱨᱠᱟᱨᱤ ᱵᱳᱨᱰ ᱪᱮᱛᱟᱱ ᱨᱮ ᱟᱯᱱᱟᱨᱟᱜ ᱵᱳᱨᱰ ᱠᱚ ᱟᱠᱟ ᱠᱮᱫᱟ᱾ ᱥᱟᱶ ᱥᱟᱶᱛᱮ ᱵᱟᱢᱱᱤ ᱡᱷᱟᱨᱱᱟ ᱨᱮ ᱵᱤᱴ ᱰᱤᱯᱟᱨᱴ ᱨᱮᱭᱟᱜ ᱴᱤᱠᱤᱴ ᱠᱟᱣᱩᱱᱴᱟᱨ ᱨᱮᱦᱚᱸ ᱛᱟᱞᱟ ᱪᱟᱹᱵᱤ ᱠᱚ ᱟᱠᱟ ᱠᱮᱫᱟ᱾ ᱵᱤᱴ ᱰᱤᱯᱟᱨᱴ ᱨᱮᱱ ᱠᱟᱹᱢᱤᱭᱟᱹ ᱠᱚ ᱦᱟᱦᱟᱜ ᱠᱚ ᱢᱮᱱ ᱞᱮᱫ ᱠᱷᱟᱱ ᱚᱸᱰᱮᱱ ᱟᱹᱫᱤᱵᱟᱹᱥᱤ ᱦᱚᱲ ᱥᱚᱸᱜᱮ ᱨᱮᱜᱮᱲ ᱪᱮᱜᱮᱲ ᱦᱩᱭ ᱟᱠᱟᱱ ᱛᱟᱠᱚᱣᱟ᱾ ᱛᱮᱦᱮᱧ ᱠᱷᱚᱱ ᱫᱚ ᱟᱡᱚᱫᱤᱭᱟᱹ ᱵᱤᱨ ᱵᱩᱨᱩ ᱨᱮᱭᱟᱜ ᱡᱚ ᱵᱤᱞᱤ, ᱫᱟᱨᱮ ᱱᱟᱹᱲᱤ, ᱥᱟᱸᱜᱷᱟᱨᱚᱢ ᱠᱷᱚᱱ ᱡᱟᱦᱟᱸ ᱨᱳᱡᱽᱜᱟᱨ ᱦᱩᱭᱩᱜᱼᱟ, ᱚᱱᱟ ᱫᱚ ᱟᱹᱫᱤᱵᱟᱹᱥᱤ ᱦᱚᱲ ᱦᱚᱯᱚᱱᱟᱜ ᱛᱤ ᱨᱮᱜᱮ ᱪᱟᱞᱟᱜᱼᱟ᱾ ᱵᱷᱟᱨᱚᱛ ᱫᱤᱥᱚᱢ ᱨᱮ ᱯᱳᱭᱞᱳ ᱱᱟᱜᱟᱢᱮ ᱥᱤᱨᱡᱟᱹᱣ ᱠᱮᱫᱟ ᱟᱡᱚᱫᱤᱭᱟᱹ᱾ ᱟᱵᱚᱣᱟᱜ ᱫᱤᱥᱚᱢ, ᱟᱵᱚᱣᱟᱜ ᱨᱟᱡᱽ᱾ ᱪᱚᱞᱚ ᱮᱱᱠᱷᱟᱱ ᱚᱸᱰᱮᱱᱟᱜ ᱢᱤᱫ ᱡᱷᱟᱞᱟᱠ ᱵᱚᱱ ᱧᱮᱞ ᱞᱮᱜᱮ᱾ ᱱᱚᱰᱮ ᱜᱚᱢᱠᱮ ᱢᱤᱫᱴᱮᱱ ᱵᱚᱱ ᱧᱟᱢ ᱠᱟᱫᱮᱭᱟ᱾ ᱱᱚᱰᱮ ᱪᱮᱫ ᱦᱚᱛᱮᱡ ᱛᱮ ᱛᱮᱦᱮᱧ ᱟᱵᱚᱣᱟᱜ ᱱᱚᱰᱮ ᱡᱚᱢᱮᱞᱟᱭ ᱛᱟᱦᱮᱸ ᱞᱮᱱᱟ, ᱚᱱᱟ ᱵᱟᱠᱷᱨᱟ ᱛᱮ ᱜᱚᱢᱠᱮ ᱵᱚᱱ ᱠᱩᱞᱤᱭᱮᱭᱟ᱾ ᱡᱚᱦᱟᱨ ᱜᱮ᱾ ᱡᱚᱭᱮᱱᱴ ᱠᱚᱱᱵᱷᱮᱱᱟᱨ ᱯᱨᱚᱠᱨᱤᱛᱤ ᱵᱟᱪᱟᱣ ᱟᱹᱫᱤᱵᱟᱹᱥᱤ ᱵᱟᱪᱟᱣ ᱢᱚᱧᱪᱚ ᱨᱟᱡᱮᱥᱣᱚᱨ ᱴᱩᱰᱩ᱾ ᱟᱹᱰᱤ ᱫᱤᱱ ᱠᱷᱚᱱ ᱜᱮ ᱡᱟᱦᱟᱸ ᱟᱵᱚ ᱵᱚᱱ ᱧᱮᱞ ᱟᱹᱜᱩ ᱟᱠᱟᱫᱼᱟ, ᱟᱵᱚᱣᱟᱜ ᱡᱟᱦᱟᱸ ᱵᱚᱱᱟᱫᱷᱤᱠᱟᱨ ᱟᱭᱤᱱ 2006 ᱨᱮ ᱮᱛᱚᱦᱚᱵ ᱟᱠᱟᱱᱟ, 2008 ᱠᱷᱚᱱ ᱞᱟᱹᱜᱩ ᱠᱟᱛᱷᱟ ᱛᱟᱦᱮᱸ ᱠᱟᱱᱟ᱾ ᱚᱱᱟ ᱟᱭᱤᱱ ᱟᱵᱚ ᱱᱚᱰᱮᱱᱤᱡ ᱯᱚᱱᱚᱛ ᱜᱚᱵᱷᱢᱮᱱᱴ ᱥᱮ ᱯᱚᱱᱚᱛ ᱥᱚᱨᱠᱟᱨ 13 ᱵᱚᱪᱷᱚᱨ ᱫᱷᱚᱨᱮ ᱫᱟᱱᱟᱝ ᱠᱟᱛᱮ ᱮ ᱫᱚᱦᱚ ᱟᱠᱟᱫᱟ᱾ ᱡᱟᱦᱟᱸ ᱟᱡᱚᱫᱤᱭᱟᱹ ᱵᱩᱨᱩ ᱪᱮᱛᱟᱱ ᱨᱮ ᱥᱚᱛᱚᱥᱯᱷᱩᱨᱛᱚ ᱵᱷᱟᱵᱛᱮ ᱡᱟᱦᱟᱸ ᱯᱨᱟᱭ 9 ᱠᱷᱚᱱ 10ᱴᱤ ᱞᱮᱠᱟ ᱜᱨᱟᱢ ᱥᱚᱵᱷᱟ ᱠᱚ ᱵᱮᱱᱟᱣ ᱟᱠᱟᱫᱟ᱾ ᱱᱚᱜᱼᱚᱭ ᱱᱚᱣᱟ ᱵᱟᱢᱱᱤ ᱡᱷᱟᱨᱱᱟ ᱡᱮ ᱵᱟᱢᱱᱤ ᱯᱷᱚᱞᱥ, ᱱᱚᱣᱟ ᱫᱩᱞᱜᱩᱵᱮᱲᱟ, ᱯᱟᱱᱜᱷᱩᱴᱩ, ᱵᱟᱲᱣᱟᱡᱷᱟᱨᱟ ᱮᱞᱟᱠᱟ ᱵᱷᱤᱛᱨᱤ ᱨᱮ ᱠᱟᱱᱟ᱾ ᱚᱱᱟ ᱟᱭᱤᱱ ᱢᱩᱛᱟᱵᱤᱠ ᱱᱚᱣᱟ ᱵᱟᱢᱱᱤ ᱡᱷᱚᱨᱱᱟ ᱜᱨᱟᱢ ᱥᱚᱵᱷᱟ ᱥᱚᱵᱷᱟ ᱨᱮᱱᱟᱜ ᱫᱚᱠᱷᱚᱞ ᱥᱮ ᱵᱟᱢᱱᱤ ᱡᱷᱚᱨᱱᱟ ᱨᱮᱱᱟᱜ ᱫᱚᱠᱷᱚᱞ ᱱᱩᱠᱩ ᱥᱛᱷᱟᱱᱤᱭᱚ ᱜᱨᱟᱢ ᱥᱚᱵᱷᱟ ᱠᱚ ᱫᱚᱠᱷᱚᱞ ᱠᱮᱜᱼᱟ᱾ ᱟᱠᱚ ᱞᱮᱠᱟ ᱛᱮᱠᱚ ᱯᱚᱨᱤᱪᱟᱞᱚᱱᱟᱭᱟ, ᱟᱠᱚ ᱞᱮᱠᱟᱛᱮ ᱫᱮᱥ ᱫᱤᱥᱚᱢ ᱠᱷᱚᱱ ᱠᱚ ᱦᱤᱡᱩᱜ ᱠᱟᱱ ᱯᱚᱨᱡᱚᱴᱚᱠ ᱥᱮ ᱧᱮᱧᱮᱞᱤᱭᱟᱹ ᱠᱚ, ᱩᱱᱠᱩ ᱟᱠᱚ ᱵᱤᱵᱷᱤᱱᱱᱚ ᱵᱷᱟᱵᱽᱛᱮ ᱵᱮᱣᱦᱟᱨ ᱠᱚ ᱪᱟᱞ ᱟᱠᱚᱣᱟ᱾ ᱱᱚᱣᱟ ᱞᱮᱠᱟᱛᱮ 2006 ᱟᱭᱤᱱ ᱨᱮ ᱡᱟᱦᱟᱸ ᱢᱮᱱᱟᱜᱼᱟ, ᱥᱛᱷᱟᱱᱤᱭᱚ ᱠᱚᱣᱟᱜ ᱜᱮ ᱦᱩᱭᱩᱜᱼᱟ ᱚᱱᱟ ᱮᱨᱤᱭᱟ ᱨᱮᱱᱟᱜ ᱡᱟᱦᱟᱸ ᱛᱤᱱᱟᱹᱜ ᱵᱤᱨ ᱵᱷᱤᱛᱨᱤ ᱨᱮ ᱢᱮᱱᱟᱜ ᱟᱠᱟᱫ ᱥᱚᱢᱯᱚᱫ ᱠᱚ, ᱚᱱᱟ ᱨᱮᱱᱟᱜ ᱟᱸᱜᱤᱵᱷᱟᱨ ᱥᱮ ᱱᱤᱭᱚᱱᱛᱨᱚᱱ ᱦᱟᱛᱟᱣ ᱞᱟᱹᱜᱤᱫ ᱜᱮ ᱛᱮᱦᱮᱧ ᱨᱮᱱᱟᱜ ᱱᱚᱣᱟ ᱠᱟᱹᱢᱤ ᱦᱚᱨᱟ ᱥᱟᱵ ᱞᱮᱱᱟ, ᱡᱟᱦᱟᱸ ᱫᱚ ᱢᱚᱴᱟᱢᱩᱴᱤ ᱵᱟᱝ ᱠᱷᱚᱱᱟᱜ ᱵᱟᱹᱲᱛᱤ ᱵᱟᱝ ᱫᱚ ᱠᱚᱢ ᱱᱚᱣᱟ ᱟᱠᱚᱣᱟᱜ ᱱᱤᱭᱚᱱᱛᱨᱚᱱ ᱨᱮᱠᱚ ᱟᱹᱜᱩ ᱠᱮᱜᱼᱟ᱾ ᱟᱨ ᱛᱮᱦᱮᱧ ᱠᱷᱚᱱ ᱜᱮ ᱟᱠᱚ ᱞᱮᱠᱟᱛᱮ ᱱᱚᱣᱟ ᱵᱟᱢᱱᱤ ᱯᱷᱚᱞᱥ ᱠᱚ ᱱᱤᱭᱚᱱᱛᱨᱚᱱᱟ ᱥᱮᱠᱚ ᱯᱚᱨᱤᱪᱟᱞᱚᱱᱟᱭᱟ᱾ ᱟᱵᱚᱣᱟᱜ ᱟᱹᱫᱤᱵᱟᱹᱥᱤ ᱫᱚᱨᱯᱚᱱ ᱯᱟᱦᱴᱟ ᱠᱷᱚᱱ ᱥᱮᱴᱮᱨ ᱦᱩᱭ ᱟᱠᱟᱱᱟ ᱟᱡᱚᱫᱤᱭᱟᱹ ᱵᱩᱨᱩ ᱪᱮᱛᱟᱱ᱾ ᱱᱚᱜᱼᱚᱭ ᱱᱚᱣᱟ ᱡᱟᱦᱟᱸ ᱪᱤᱛᱟᱹᱨ ᱵᱚᱱ ᱧᱮᱞᱮᱜᱼᱟ, ᱱᱚᱣᱟ ᱫᱚ ᱵᱟᱢᱱᱤ ᱡᱷᱟᱨᱱᱟ ᱨᱮᱱᱟᱜ ᱠᱟᱱᱟ᱾ ᱱᱚᱰᱮ ᱛᱮᱦᱮᱧ ᱯᱨᱚᱠᱨᱤᱛᱤ ᱵᱟᱧᱪᱟᱣ, ᱟᱹᱫᱤᱵᱟᱹᱥᱤ ᱵᱟᱧᱪᱟᱣ ᱢᱚᱧᱪᱚ ᱯᱟᱦᱴᱟ ᱠᱷᱚᱱ ᱡᱟᱦᱟᱸ ᱠᱟᱹᱢᱤ ᱦᱚᱨᱟ ᱛᱟᱦᱮᱸ ᱠᱟᱱᱟ, ᱟᱵᱚᱣᱟᱜ ᱫᱤᱥᱚᱢ, ᱟᱵᱚᱣᱟᱜ ᱨᱟᱡᱽ, ᱱᱚᱣᱟ ᱠᱟᱹᱢᱤ ᱦᱚᱨᱟ ᱛᱮᱦᱮᱧ ᱥᱤᱵᱤᱞ ᱟᱠᱟᱱᱟ, ᱥᱩᱜᱩᱲ ᱟᱠᱟᱱᱟ᱾ ᱱᱚᱣᱟ ᱨᱮᱱᱟᱜ ᱵᱷᱤᱰᱤᱭᱳ ᱜᱮ ᱱᱚᱜᱼᱚᱭ ᱵᱚᱱ ᱧᱮᱞᱮᱜᱼᱟ᱾ ᱛᱚ ᱫᱮᱞᱟ ᱛᱟᱦᱚᱞᱮ ᱧᱮᱞ ᱛᱟᱵᱚᱱ ᱯᱮ᱾ ᱛᱤᱦᱤᱧ ᱡᱟᱦᱟᱸ ᱱᱚᱰᱮ ᱠᱟᱹᱢᱤ ᱦᱚᱨᱟ ᱛᱟᱦᱮᱸ ᱞᱮᱱᱟ, ᱟᱡᱚᱫᱤᱭᱟᱹ ᱵᱩᱨᱩ ᱪᱚᱴ ᱨᱮ ᱡᱟᱦᱟᱸ ᱵᱟᱢᱱᱤ ᱯᱷᱚᱞᱥ, ᱵᱟᱢᱱᱤ ᱡᱷᱟᱨᱱᱟ, ᱚᱱᱟ ᱟᱵᱚᱣᱟᱜ ᱫᱤᱥᱚᱢ, ᱟᱵᱚᱣᱟᱜ ᱨᱟᱡᱽ, ᱚᱱᱟ ᱟᱵᱚᱣᱟᱜ ᱞᱮᱠᱟ ᱩᱰᱷᱟᱹᱣ ᱥᱟᱹᱨᱤ ᱠᱮᱫᱟ ᱠᱚ᱾ ᱚᱱᱟ ᱪᱤᱛᱟᱹᱨ ᱦᱟᱸᱜ ᱧᱮᱞ ᱮᱫᱟ ᱵᱚᱱ᱾ ᱟᱨ ᱥᱟᱱᱟᱢ ᱠᱚᱜᱮ ᱢᱟ ᱛᱟᱦᱮᱱ ᱛᱟᱵᱚᱱ ᱯᱮ, ᱚᱱᱟ ᱜᱮᱵᱚᱱ ᱧᱮᱞ ᱧᱟᱢᱟ᱾ ᱜᱨᱟᱢ ᱥᱚᱵᱷᱟ ᱟᱡ ᱞᱮᱠᱟᱛᱮ ᱵᱮᱨᱮᱫ ᱠᱮᱫᱟ, ᱡᱟᱦᱟᱸ ᱜᱮᱴ ᱮ ᱡᱷᱤᱡ ᱠᱮᱫᱟ, ᱟᱵᱚᱣᱟᱜ ᱫᱤᱥᱚᱢ, ᱟᱵᱚᱣᱟᱜ ᱨᱟᱡᱽ᱾ ᱱᱚᱰᱮ ᱯᱮᱭᱟ ᱜᱨᱟᱢ ᱥᱚᱵᱷᱟ᱾ ᱚᱱᱟᱭ ᱩᱫᱩᱜ ᱟᱵᱚᱱ ᱠᱟᱱᱟ ᱱᱚᱜᱼᱚ ᱱᱟ ᱵᱟᱲᱣᱟ ᱡᱟᱨᱟ, ᱵᱮᱲᱟ, ᱵᱟᱸᱫᱷᱜᱷᱟᱴ, ᱱᱩᱠᱩ ᱯᱮᱭᱟ ᱜᱨᱟᱢ ᱥᱚᱵᱷᱟ ᱛᱮ᱾ থেকে দুঃখের না দেখতে পাবো, ততক্ষণ আমরা কোনো শান্তি আসবে না। আমরা এখানে তার সূচনাটা করছি, তাকে আমরা পুষ্পতুল দান করছি। ᱩᱱᱤ ᱧᱩᱛᱩᱢ ᱛᱮ ᱟᱹᱰᱤ ᱵᱟᱹᱲᱤᱡ ᱠᱟᱛᱷᱟᱭ ᱢᱮᱱ ᱞᱮᱫᱟ, ᱩᱠᱤᱞ ᱜᱤᱨᱤ, ᱩᱱᱤ ᱱᱤᱛᱚᱜ ᱩᱱᱤ ᱴᱷᱮᱱ ᱥᱮᱸᱜᱮᱞ ᱠᱚ ᱡᱩᱲᱤᱭᱮᱫᱟ᱾ ᱱᱚᱜᱼᱚᱭ ᱟᱯᱮ ᱯᱮ ᱧᱮᱞᱟ᱾ ᱩᱠᱤᱞ ᱜᱤᱨᱤ ᱢᱩᱨᱫᱟᱵᱟᱫ! ᱩᱠᱤᱞ ᱜᱤᱨᱤ ᱢᱩᱨᱫᱟᱵᱟᱫ! ᱩᱠᱤᱞ ᱜᱤᱨᱤ ᱢᱩᱨᱫᱟᱵᱟᱫ! ᱨᱟᱥᱴᱨᱚᱯᱚᱛᱤ ᱠᱚ ᱚᱯᱚᱢᱟᱱ ᱠᱟᱨᱤ ᱩᱠᱤᱞ ᱜᱤᱨᱤ ᱠᱮ ᱫᱷᱤᱠ, ᱫᱷᱤᱠ, ᱫᱷᱤᱠᱠᱟᱨ᱾ ᱡᱟᱦᱟᱸᱭ ᱚᱯᱚᱢᱟᱱ ᱞᱮᱫᱮᱭᱟ, ᱩᱱᱤᱭᱟᱜ ᱯᱮ ᱧᱮᱞ ᱫᱟᱲᱮᱭᱟᱜ ᱠᱟᱱ ᱛᱟᱵᱚᱱᱟ, ᱥᱮᱸᱜᱮᱞ ᱠᱚ ᱫᱷᱚᱨᱟᱣ ᱮ ᱠᱟᱱᱟ᱾ ᱛᱮᱦᱮᱧ ᱰᱟᱦᱟᱨ ᱡᱟᱸᱜᱮ ᱫᱟᱨᱟᱢ উকিল গিরিকে আমরা এখানে কুশপুতুল দাহন করছি। উনার মতো অপদার্থকে, অপদার্থ মন্ত্রী, যার মধ্যে মানুষের রক্ত পড়ছে বলে আমার মনে হয়নি, সেই উকিল গিরিকে কি করে মন্ত্রিসভায়, এখনো মন্ত্রিসভায় তাকে রাখা হয়েছে? আমি সেই জন্য মাননীয় মুখ্যমন্ত্রীকে জানাবো যে আপনার এই অপদার্থ মানুষটিকে যত তাড়াতাড়ি বিদায় দেবেন, তত তাড়াতাড়ি আপনার মন্ত্রিসভা। ᱯᱚᱪᱷᱤᱢ ᱢᱮᱫᱽᱱᱤᱯᱩᱨ ᱦᱚᱱᱚᱛ ᱥᱟᱞᱵᱚᱱᱤ ᱵᱚᱱᱚᱛ ᱵᱷᱚᱸᱡᱽ ᱢᱩᱞᱩᱠ ᱢᱚᱦᱚᱞ ᱯᱟᱦᱴᱟ ᱠᱷᱚᱱ ᱠᱟᱨᱟ ᱢᱚᱱᱛᱨᱤ ᱚᱠᱷᱤᱞ ᱜᱤᱨᱤ ᱠᱟᱲᱦᱟᱲᱮ ᱞᱟᱹᱜᱤᱫ ᱚᱱᱚᱞ ᱥᱟᱠᱟᱢ ᱥᱟᱞᱵᱚᱱᱤ ᱛᱷᱟᱱᱟ ᱨᱮᱠᱚ ᱮᱢ ᱠᱮᱫᱟ᱾ ᱥᱟᱶᱛᱮ ᱢᱚᱱᱛᱨᱤᱭᱟᱜ ᱵᱩᱥᱩᱵ ᱯᱩᱛᱞᱟᱹ ᱦᱚᱸᱠᱚ ᱨᱟᱯᱟᱜ ᱠᱮᱫ ᱛᱟᱭᱟ ᱛᱟᱞᱟ ᱰᱟᱦᱟᱨ ᱨᱮ᱾ ᱚᱱᱟ ᱥᱟᱛᱟᱢ ᱤᱫᱤ ᱠᱟᱛᱮ ᱚᱠᱚᱭ ᱠᱚ ᱪᱮᱫ ᱠᱚ ᱢᱮᱱ ᱟᱠᱟᱫᱟ, ᱯᱚᱪᱷᱤᱢ ᱢᱮᱫᱽᱱᱤᱯᱩᱨ ᱠᱷᱚᱱ ᱵᱷᱮᱡᱟ ᱟᱠᱟᱱ ᱠᱷᱚᱵᱚᱨ ᱜᱮᱵᱚᱱ ᱧᱮᱞ ᱞᱮᱜᱮ᱾ ᱛᱮᱦᱮᱧ ᱰᱟᱦᱟᱨ ᱨᱮ ᱜᱟᱹᱰᱤ ᱠᱚ ᱦᱤᱡᱩᱜ ᱥᱮᱱᱚᱜ ᱮᱠᱟᱞ ᱛᱮ ᱢᱩᱪᱟᱹᱫ ᱩᱛᱟᱹᱨ ᱠᱟᱱᱟ, ᱦᱟᱹᱯᱤᱫ ᱩᱛᱟᱹᱨ ᱠᱟᱱᱟ᱾ ᱟᱨ ᱱᱚᱰᱮ ᱟᱵᱚ ᱵᱚᱱ ᱧᱟᱢ ᱠᱟᱫᱮᱭᱟ ᱛᱚᱞᱞᱟᱴ ᱯᱟᱨᱜᱟᱱᱟ᱾ ᱜᱚᱢᱠᱮ, ᱛᱮᱦᱮᱧ ᱰᱟᱦᱟᱨ ᱯᱮ ᱡᱟᱸᱜᱮ ᱞᱮᱫᱼᱟ ᱪᱮᱫᱟᱜ? ᱡᱮ ᱱᱚᱣᱟ ᱫᱤᱥᱚᱢ ᱨᱤᱱᱤᱡ ᱡᱟᱦᱟᱸ ᱢᱟᱨᱟᱝ ᱦᱩᱫᱟᱹ ᱨᱮ ᱟᱵᱚᱭᱤᱡ ᱢᱮᱱᱟᱜ ᱟᱠᱟᱫᱮᱭᱟ ᱫᱨᱚᱯᱚᱫᱤ ᱢᱩᱨᱢᱩ, ᱩᱱᱤ ᱤᱫᱤ ᱠᱟᱛᱮ ᱡᱟᱦᱟᱸ ᱢᱟᱱᱮ ᱠᱩᱨᱩᱪᱤ ᱢᱚᱱᱛᱚᱵᱵᱚ ᱠᱟᱫᱟᱭ, ᱡᱮ ᱵᱟᱝ ᱟᱸᱡᱚᱢ ᱞᱮᱠᱟᱱᱟᱜ ᱠᱟᱛᱷᱟᱭ ᱢᱚᱱᱛᱚᱵᱵᱚ ᱠᱟᱫᱟ, ᱚᱱᱟ ᱵᱤᱨᱩᱫᱽ ᱨᱮ ᱱᱚᱣᱟ ᱡᱟᱸᱜᱮ ᱫᱚ ᱦᱩᱭ ᱠᱟᱱᱟ᱾ ᱟᱪᱪᱷᱟ, ᱱᱚᱣᱟ ᱰᱟᱦᱟᱨ ᱡᱟᱸᱜᱮ ᱛᱤᱱ ᱜᱷᱟᱹᱲᱤᱡ ᱛᱟᱦᱮᱱᱟ? ᱵᱟᱝ, ᱰᱟᱦᱟᱨ ᱡᱟᱸᱜᱮ ᱫᱚ ᱮᱱᱟᱝ ᱠᱷᱚᱱ ᱜᱮ ᱪᱟᱞᱟᱜ ᱠᱟᱱᱟ, ᱟᱫᱚ ᱱᱤᱛᱚᱜ ᱫᱚᱞᱮ ᱢᱩᱪᱟᱹᱫ ᱟᱠᱟᱫᱟ᱾ ᱤᱱᱟᱹᱜᱮ᱾ ᱟᱪᱪᱷᱟ, ᱱᱚᱜᱼᱚᱭ ᱡᱮ ᱢᱟᱱᱮ ᱚᱠᱚᱭ ᱱᱚᱣᱟ ᱵᱤᱨᱩᱫᱷ ᱨᱮᱫᱚ ᱚᱱᱠᱟ ᱵᱟᱹᱲᱤᱡ ᱞᱟᱹᱭ ᱞᱮᱫᱟ ᱟᱵᱚᱭᱤᱡ ᱨᱟᱥᱴᱨᱚᱯᱚᱛᱤ ᱵᱤᱨᱩᱫᱷ ᱨᱮ? ᱚᱱᱟ ᱚᱠᱷᱤᱞ ᱜᱤᱨᱤ᱾ ᱟᱪᱪᱷᱟ, ᱩᱱᱤ ᱵᱤᱨᱩᱫᱷ ᱨᱮ ᱪᱮᱫ ᱥᱴᱮᱯ ᱦᱟᱛᱟᱣ ᱨᱮᱱᱟᱜ ᱟᱯᱮ ᱛᱮᱦᱮᱧ ᱯᱮ ᱫᱚᱦᱚ ᱠᱮᱫᱟ ᱛᱷᱟᱱᱟ ᱨᱮ? ᱩᱱᱤ ᱤᱫᱤ ᱠᱟᱛᱮ ᱫᱚ ᱞᱤᱠᱷᱤᱛᱚ ᱱᱚᱣᱟ ᱞᱮ ᱮᱢ ᱠᱟᱫᱟ, ᱮᱴᱨᱚᱥᱤᱴᱤ ᱮᱠᱴ ᱫᱷᱟᱨᱟᱛᱮ ᱩᱱᱤ ᱟᱭᱤᱱ ᱵᱮᱵᱚᱥᱛᱷᱟ ᱦᱩᱭᱩᱜ ᱢᱟ ᱮᱵᱚᱝ ᱩᱱᱤ ᱡᱟᱛᱮ ᱱᱤᱭᱟᱹ ᱢᱩᱦᱩᱨᱛᱚ ᱨᱮᱜᱮ ᱡᱟᱛᱮ ᱢᱚᱱᱛᱨᱤ ᱠᱷᱚᱱ ᱠᱚ ᱯᱚᱫ ᱚᱪᱚᱜᱮ ᱢᱟ, ᱦᱮᱸ᱾ ᱤᱱᱟᱹ ᱠᱟᱛᱷᱟ ᱞᱮ ᱞᱟᱹᱭ ᱮᱫᱟ᱾ ᱡᱩᱫᱤ ᱢᱚᱱᱛᱨᱤ ᱯᱚᱫ ᱠᱷᱚᱱ ᱵᱟᱠᱚ ᱚᱪᱚᱭᱟ, ᱛᱟᱦᱚᱞᱮ ᱛᱟᱭᱚᱢ ᱫᱚ ᱟᱯᱮ ᱪᱮᱫ ᱯᱮ ᱪᱤᱠᱟᱹᱭᱟ? ᱟᱹᱰᱤ ᱢᱟᱨᱟᱝ ᱟᱱᱫᱳᱞᱚᱱ ᱞᱮ ᱥᱟᱯᱲᱟᱣᱟ, ᱡᱟᱦᱟᱸ ᱫᱚ ᱚᱱᱟ ᱫᱚ ᱠᱚᱞᱯᱚᱱᱟ ᱵᱟᱝ ᱠᱚ ᱠᱚᱞᱯᱚᱱᱟ ᱫᱟᱲᱮᱭᱟᱜᱼᱟ, ᱤᱱ ᱢᱟᱨᱟᱝ ᱟᱱᱫᱳᱞᱚᱱ᱾ ᱟᱨ ᱛᱮᱦᱮᱧ ᱱᱚᱝᱠᱟ ᱰᱟᱦᱟᱨ ᱡᱟᱸᱜᱮ ᱟᱨ ᱚᱠᱟ ᱠᱚᱨᱮ ᱦᱩᱭ ᱠᱟᱱᱟ? ᱱᱚᱣᱟ ᱯᱚᱥᱪᱤᱢ ᱢᱮᱫᱽᱱᱤᱯᱩᱨ ᱫᱚ ᱜᱚᱴᱟ ᱜᱮ, ᱠᱷᱚᱲᱚᱜᱽᱯᱩᱨ ᱛᱚᱞᱟᱴ ᱨᱮ, ᱜᱷᱟᱴᱟᱞ ᱨᱮ, ᱜᱷᱟᱴᱟᱞ ᱛᱚᱞᱟᱴ, ᱢᱮᱫᱽᱱᱤᱯᱩᱨ ᱛᱚᱞᱟᱴ ᱨᱮ, ᱜᱚᱴᱟ ᱴᱚᱴᱷᱟ ᱨᱮᱜᱮ ᱚᱱᱟ ᱫᱚ ᱦᱩᱭᱩᱜ ᱠᱟᱱᱟ᱾ ᱟᱨ ᱚᱠᱟ ᱯᱟᱦᱴᱟ ᱠᱷᱚᱱ ᱱᱚᱣᱟ ᱛᱮᱦᱮᱧ ᱰᱟᱦᱟᱨ ᱯᱮ ᱡᱟᱸᱜᱮ ᱠᱮᱫᱟ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ᱾ ᱜᱚᱢᱠᱮ, ᱟᱢᱟᱜ ᱧᱩᱛᱩᱢ? ᱥᱚᱯᱚᱱ ᱢᱟᱱᱰᱤ᱾ ᱛᱮᱦᱮᱧ ᱰᱟᱦᱟᱨ ᱯᱮ ᱡᱟᱸᱜᱮ ᱠᱮᱫᱟ ᱪᱮᱫᱟᱜ? ᱦᱮᱸ, ᱟᱹᱞᱤᱧ ᱨᱟᱥᱴᱨᱚᱯᱚᱛᱤ ᱠᱚ ᱤᱭᱟᱹ ᱠᱟᱫᱮᱭᱟ ᱠᱚ, ᱚᱯᱚᱢᱟᱱ ᱠᱟᱫᱮᱭᱟ ᱠᱚ, ᱚᱱᱟ ᱠᱷᱟᱹᱛᱤᱨ ᱰᱟᱦᱟᱨ ᱞᱮ ᱡᱟᱸᱜᱮ ᱠᱟᱫᱟ᱾ ᱟᱵᱚᱭᱤᱡ ᱨᱟᱥᱴᱨᱚᱯᱚᱛᱤ ᱢᱟ ᱟᱹᱫᱤᱵᱟᱹᱥᱤ ᱥᱟᱱᱛᱟᱲ ᱠᱩᱲᱤ ᱦᱚᱯᱚᱱ ᱠᱟᱱᱟᱭ᱾ ᱦᱮᱸ, ᱦᱮᱸ, ᱦᱚᱲ ᱫᱚ ᱢᱤᱫ ᱢᱮᱫ ᱛᱮ ᱵᱟᱠᱚ ᱧᱮᱞ ᱫᱟᱲᱮᱭᱟᱵᱚᱱᱟ ᱛᱚ᱾ ᱚᱱᱟ ᱠᱷᱟᱹᱛᱤᱨ ᱛᱮ ᱟᱫᱚ ᱱᱤᱛᱚᱜ ᱠᱚ ᱚᱯᱚᱢᱟᱱᱮ ᱠᱟᱱᱟ, ᱚᱱᱟ ᱠᱷᱟᱹᱛᱤᱨ ᱨᱟᱥᱛᱟ ᱞᱮ ᱡᱟᱸᱜᱮ ᱠᱟᱫᱟ᱾ ᱱᱚᱣᱟ ᱨᱟᱥᱛᱟ ᱡᱟᱸᱜᱮ ᱛᱤᱱ ᱜᱷᱟᱹᱲᱤᱡ ᱛᱟᱦᱮᱱ ᱛᱟᱯᱮᱭᱟ? ᱛᱤᱱ ᱠᱷᱚᱱ ᱵᱟᱠᱚ ᱜᱨᱮᱯᱛᱟᱨᱮᱭᱟ, ᱩᱱ ᱜᱷᱟᱹᱲᱤᱡ ᱫᱚ ᱛᱟᱦᱮᱱᱟ᱾ ᱦᱮᱸ᱾ ᱡᱩᱫᱤ ᱵᱟᱠᱚ ᱜᱨᱮᱯᱛᱟᱨ, ᱛᱟᱦᱚᱞᱮ ᱟᱯᱮ ᱪᱮᱫ ᱯᱮ ᱪᱤᱠᱟᱹᱭᱟ? ᱪᱮᱫ ᱧᱮᱞ ᱦᱩᱭᱩᱜᱼᱟ ᱦᱟᱯᱮ, ᱡᱟᱸᱜᱮ ᱨᱮ ᱢᱮᱱᱟᱜ ᱞᱮᱭᱟ ᱛᱚ᱾ ᱦᱮᱸ, ᱡᱟᱸᱜᱮ ᱨᱮ ᱵᱟᱠᱚ ᱜᱨᱮᱯᱛᱟᱨ ᱫᱷᱟᱹᱨᱤᱡ ᱟᱯᱮ ᱡᱟᱸᱜᱮ ᱨᱮᱜᱮ ᱯᱮ ᱛᱟᱦᱮᱱᱟ? ᱟᱨ ᱟᱯᱮ ᱫᱚ ᱚᱠᱟ ᱯᱟᱦᱴᱟ ᱠᱷᱚᱱ ᱱᱚᱣᱟ ᱰᱟᱦᱟᱨ ᱯᱮ ᱡᱟᱸᱜᱮᱭᱮᱫᱟ? ᱟᱞᱮ ᱫᱚ ᱱᱚᱣᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ, ᱟᱞᱮ ᱦᱚᱸ ᱚᱱᱟ ᱤᱭᱟᱹ ᱜᱟᱶᱛᱟ ᱨᱮ ᱢᱮᱱᱟᱜ ᱞᱮᱭᱟ, ᱯᱷᱩᱞᱳ ᱡᱷᱟᱱᱚ᱾ ᱟᱪᱪᱷᱟ, ᱟᱯᱮ ᱫᱚ ᱯᱷᱩᱞᱳ ᱡᱷᱟᱱᱚ ᱛᱤᱨᱞᱟᱹ ᱜᱟᱶᱛᱟ ᱠᱟᱱᱟ ᱯᱮ? ᱟᱪᱪᱷᱟ, ᱛᱟᱦᱚᱞᱮ ᱟᱢᱟᱜ ᱧᱩᱛᱩᱢ ᱫᱚ? ᱤᱧᱟᱹᱜ ᱫᱚ ᱥᱚᱨᱳᱡᱤᱱᱤ ᱥᱚᱨᱮᱱ᱾ ᱚᱠᱟ ᱛᱟᱢ ᱚᱲᱟᱜ ᱫᱚ? ᱜᱟᱹᱭᱜᱷᱟᱴᱟ᱾